ᱛᱚ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ᱾ ᱡᱚᱦᱟᱨ, ᱡᱚᱦᱟᱨ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱟᱦᱟᱜ ᱡᱟᱦᱟᱸ ᱚᱲᱟᱜ ᱵᱚᱱ ᱧᱮᱞᱮᱫ ᱫᱚ, ᱱᱚᱣᱟ ᱫᱚ ᱦᱟᱸᱜ ᱴᱷᱟᱹᱠᱩᱨ ᱛᱮᱧᱟᱝ ᱛᱟᱠᱚ ᱚᱲᱟᱜ ᱠᱟᱱᱟ, ᱦᱮᱸ ᱪᱮ? ᱱᱚᱜᱼᱚᱭ ᱛᱟᱨᱟᱱ᱾ ᱟᱫᱚ ᱟᱡᱟᱜ ᱪᱮᱱᱮᱞ ᱨᱮ ᱱᱟᱦᱟᱜ ᱯᱮ ᱧᱮᱞ ᱟᱠᱟᱫ ᱜᱮᱭᱟ ᱚᱲᱟᱜ ᱨᱮᱱᱟᱜ ᱨᱤᱵᱷᱤᱭᱩ ᱫᱚ ᱱᱟᱦᱟᱜ᱾ ᱟᱫᱚ ᱛᱮᱦᱮᱧ ᱫᱚ ᱱᱟᱦᱟᱜ ᱱᱚᱰᱮ ᱜᱮ ᱵᱟᱥᱟ ᱦᱩᱭ ᱠᱟᱱᱟ, ᱢᱟᱲᱟᱝ ᱛᱮᱭᱟᱜ ᱵᱷᱤᱰᱤᱭᱳ ᱢᱟᱯᱮ ᱧᱮᱞ ᱠᱮᱫ ᱜᱮᱭᱟ᱾ ᱟᱨ ᱧᱤᱫᱟᱹ ᱚᱱᱮ ᱚᱱᱠᱟ ᱠᱷᱟᱹᱥᱤ ᱡᱤᱞ ᱥᱟᱞᱟᱜ ᱡᱚᱢ ᱠᱟᱛᱮ ᱡᱟᱹᱯᱤᱫ ᱦᱩᱭᱱᱟ ᱯᱩᱨᱟᱹ᱾ ᱟᱫᱚ ᱛᱮᱦᱮᱧ ᱫᱚ ᱱᱟᱦᱟᱜ ᱥᱮᱛᱟᱜ ᱨᱮ ᱵᱮᱨᱮᱫ ᱠᱟᱛᱮ ᱱᱟᱦᱟᱜ ᱯᱩᱨᱟᱹ ᱨᱚᱠᱚᱡ ᱠᱚ ᱛᱤᱠᱤ ᱠᱟᱛᱮ ᱥᱟᱞᱟ ᱦᱩᱭᱱᱟ, ᱩᱱᱠᱩ ᱱᱟᱦᱟᱜ ᱠᱚ ᱩᱛᱩᱜᱼᱟ᱾ ᱛᱟᱯᱚᱨᱮ ᱩᱛᱩ ᱨᱮᱰᱤ ᱵᱟᱲᱟᱛᱮ ᱟᱞᱮ ᱫᱚ ᱱᱟᱦᱟᱜ ᱞᱮ ᱪᱟᱞᱟᱜ ᱠᱟᱱᱟ ᱱᱟᱦᱟᱜ, ᱟᱞᱮ ᱨᱮᱱ ᱴᱤᱢ ᱱᱟᱦᱟᱜ ᱠᱚ ᱥᱮᱴᱮᱨ ᱟᱠᱟᱱᱟ ᱵᱚᱨᱜᱤᱢᱟᱨᱟ᱾ ᱟᱨ ᱚᱸᱰᱮ ᱱᱟᱦᱟᱜ ᱚᱠᱚᱭ ᱠᱚ ᱱᱟᱦᱟᱜ ᱞᱮ ᱟᱹᱜᱩᱭᱮᱫ ᱠᱚᱣᱟ ᱱᱟᱦᱟᱜ, ᱱᱤᱛᱚᱜ ᱞᱮ ᱪᱟᱞᱟᱜ ᱠᱟᱱᱟ᱾ ᱱᱚᱛᱮ ᱠᱤᱥᱟᱱ ᱵᱟᱹᱵᱩ ᱦᱚᱸ ᱥᱮᱛᱟᱜ ᱨᱮ ᱥᱮᱴᱮᱨ ᱟᱠᱟᱱᱟᱭ᱾ ᱟᱹᱞᱤᱧ ᱫᱚ ᱯᱩᱨᱟᱹ ᱢᱟᱱᱮ ᱱᱚᱰᱮ ᱱᱟᱦᱟᱜ ᱟᱞᱮ ᱢᱟᱱᱮ 2 ᱠᱤᱞᱳᱢᱤᱴᱟᱨ ᱜᱟᱱ ᱱᱟᱦᱟᱜ ᱡᱷᱟᱹᱞ ᱦᱩᱭᱩᱜᱼᱟ, ᱦᱮᱸ᱾ ᱱᱩᱠᱤᱱ ᱢᱟᱢᱟ ᱛᱟᱠᱚ ᱚᱲᱟᱜ ᱠᱷᱚᱱᱟᱜ᱾ ᱦᱮᱸ᱾ ᱟᱫᱚ ᱟᱹᱞᱤᱧ ᱫᱚ ᱱᱟᱦᱟᱜ ᱱᱚᱜᱼᱚᱭ ᱱᱟᱦᱟᱜ ᱥᱮᱛᱟᱜ ᱞᱤᱧ ᱦᱮᱡ ᱟᱠᱟᱱᱟ, ᱦᱮᱸ ᱪᱮ᱾ ᱟᱫᱚ ᱱᱤᱛᱚᱜ ᱫᱚ ᱱᱟᱦᱟᱜ ᱦᱟᱸᱰᱮ ᱵᱩᱨᱜᱤᱢᱟᱨᱟ ᱜᱮᱞᱮ ᱪᱟᱞᱟᱣ ᱧᱚᱜᱚᱜ ᱞᱟᱹᱜᱤᱫ᱾ ᱦᱮᱸ᱾ ᱟᱨ ᱱᱤᱛᱚᱜ ᱱᱟᱦᱟᱜ ᱪᱮᱠᱟᱛᱮ ᱠᱟᱹᱴᱤᱡ ᱥᱴᱩᱰᱤᱭᱳ ᱠᱟᱹᱢᱤ ᱢᱮᱱᱟᱜᱼᱟ ᱪᱮ, ᱚᱱᱟ ᱦᱳᱭ, ᱠᱷᱟᱹᱛᱤᱨ ᱦᱳᱭ, ᱟᱫᱚ, ᱦᱚᱨᱚᱵᱚᱨᱚ ᱧᱚᱜᱚᱜ ᱠᱟᱱᱟ᱾ ᱠᱟᱹᱴᱤᱡ ᱚᱨᱜᱟᱱ ᱟᱹᱜᱩ ᱞᱮ ᱪᱟᱞᱟᱣ ᱧᱚᱜᱚᱜ ᱠᱟᱱᱟ᱾ ᱟᱫᱚ ᱚᱸᱰᱮ ᱠᱷᱚᱱ ᱟᱹᱜᱩ ᱵᱟᱲᱟ ᱠᱟᱛᱮ ᱟᱫᱚ ᱡᱚᱢ ᱧᱩ ᱵᱟᱲᱟ ᱠᱟᱛᱮ ᱟᱫᱚ ᱥᱴᱩᱰᱤᱭᱳ ᱥᱮᱱ ᱞᱮ ᱪᱟᱞᱟᱜᱼᱟ᱾ ᱦᱮᱸ᱾ ᱦᱳᱭ᱾ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱹᱰᱤ ᱢᱚᱡᱟ ᱦᱩᱭᱩᱜ ᱞᱟᱹᱜᱤᱫ ᱱᱚᱣᱟ ᱵᱞᱚᱜ ᱫᱚ᱾ ᱟᱨ ᱢᱤᱫᱴᱟᱝ ᱠᱟᱛᱷᱟ ᱛᱟᱵᱚ, ᱢᱟᱱᱮ ᱱᱟᱦᱟᱜ ᱟᱵᱚ ᱱᱟᱦᱟᱜ ᱱᱚᱜᱼᱚᱭ ᱢᱟᱱᱮ ᱜᱷᱟᱹᱴᱤ ᱪᱮᱛᱟᱱ ᱨᱮ ᱢᱟᱱᱮ ᱯᱩᱭᱞᱩ ᱱᱟᱦᱟᱜ ᱯᱨᱚᱛᱷᱚᱢ ᱱᱟᱦᱟᱜ ᱞᱮ ᱫᱮᱠᱷᱟᱣᱮᱫᱼᱟ ᱟᱞᱮ ᱛᱤᱞᱠᱟᱹ ᱵᱟᱵᱟ ᱚᱯᱮᱨᱟ ᱱᱟᱦᱟᱜ, ᱦᱮᱸ᱾ ᱢᱟᱱᱮ ᱯᱷᱟᱥᱴ ᱴᱟᱭᱤᱢ ᱱᱟᱦᱟᱜ ᱟᱵᱚ ᱱᱚᱣᱟ ᱢᱟᱱᱮ ᱨᱟᱭᱨᱚᱝᱯᱩᱨ ᱱᱟᱦᱟᱜ, ᱱᱚᱣᱟ ᱮᱨᱤᱭᱟ ᱨᱮᱫᱚ, ᱨᱟᱭᱨᱚᱝᱯᱩᱨ ᱦᱟᱴ ᱵᱟᱫᱽᱞᱟ ᱮᱨᱤᱭᱟ ᱨᱮᱫᱚ ᱯᱷᱟᱥᱴ ᱴᱟᱭᱤᱢ ᱱᱟᱦᱟᱜ ᱢᱟᱱᱮ ᱛᱤᱞᱠᱟᱹ ᱵᱟᱵᱟ ᱚᱯᱮᱨᱟ ᱧᱩᱨᱩᱜ ᱠᱟᱱᱟ ᱱᱚᱜᱼᱚᱭ ᱱᱟᱦᱟᱜ ᱰᱤᱥᱮᱢᱵᱚᱨ 1 ᱨᱮ᱾ ᱦᱳᱭ᱾ ᱛᱚ ᱯᱩᱨᱟᱹ ᱯᱷᱨᱤ ᱥᱳ ᱛᱟᱵᱚᱱ ᱦᱤᱡᱩᱜ ᱢᱟ᱾ ᱯᱷᱨᱤ ᱥᱳ᱾ ᱟᱨ ᱱᱚᱝᱠᱟ ᱢᱳᱵᱟᱭᱤᱞ ᱠᱚᱨᱮ ᱢᱟ ᱦᱟᱸᱜ ᱠᱤᱪᱷᱩ ᱠᱤᱪᱷᱩ ᱡᱷᱚᱞᱚᱠ ᱠᱚ ᱱᱟᱦᱟᱜ ᱞᱮ ᱟᱲᱟᱜ ᱵᱟᱲᱟ ᱟᱠᱟᱜᱼᱟ᱾ ᱦᱮᱸ᱾ ᱛᱚ ᱞᱟᱭᱤᱵᱷ ᱦᱤᱡᱩᱜ ᱢᱟ, ᱧᱮᱞ ᱢᱟ ᱪᱮᱫ ᱞᱮᱠᱟ ᱞᱮ ᱠᱚᱨᱟᱣᱮᱫᱼᱟ, ᱦᱮᱸ ᱪᱮ᱾ ᱟᱨ ᱟᱹᱰᱤ ᱡᱳᱨ ᱟᱥᱟ ᱢᱮᱱᱟᱜᱼᱟ, ᱢᱟᱱᱮ ᱟᱯᱮ ᱠᱚᱯᱮ ᱦᱤᱡᱩᱜᱼᱟ ᱢᱮᱱᱛᱮ ᱱᱚᱜᱼᱚᱭ᱾ ᱟᱫᱚ ᱛᱟᱵᱚᱱ ᱯᱩᱨᱟᱹ ᱯᱷᱟᱭᱱᱮᱞᱤ ᱱᱟᱦᱟᱜ ᱞᱮ ᱚᱱᱟ ᱥᱮᱴᱮᱨ ᱩᱛᱟᱹᱨ ᱮᱱᱟᱞᱮ ᱚᱱᱟ ᱟᱹᱛᱩ ᱱᱟᱦᱟᱜ, ᱡᱟᱦᱟᱸ ᱟᱹᱛᱩ ᱨᱮ ᱱᱟᱦᱟᱜ ᱞᱮ ᱡᱟᱛᱨᱟᱭᱟ ᱫᱷᱤᱱᱟᱹᱝ, ᱦᱮᱸ ᱪᱮ? ᱱᱟᱦᱟᱜ ᱱᱚᱰᱮ ᱡᱟᱦᱟᱸ ᱱᱟᱦᱟᱜ ᱟᱵᱚ ᱴᱷᱟᱶ ᱦᱩᱭᱩᱜ ᱠᱟᱱᱟ ᱱᱟᱦᱟᱜ ᱵᱩᱨᱜᱤᱢᱟᱨᱟ᱾ ᱦᱳᱭ᱾ ᱟᱨ ᱛᱮᱧᱟᱝ ᱫᱚ ᱱᱟᱦᱟᱜ ᱢᱟᱲᱟᱝ ᱠᱟᱱᱟ ᱦᱟᱹᱱᱤ ᱜᱮᱴ ᱴᱷᱮᱱ ᱦᱟᱹᱱᱤ᱾ ᱴᱷᱤᱠ ᱜᱮᱭᱟ ᱛᱟᱵᱚᱱ, ᱱᱤᱛᱚᱜ ᱫᱚ ᱵᱮᱠ ᱠᱮᱢᱮᱨᱟ ᱛᱮᱵᱚᱱ ᱧᱮᱞ ᱤᱫᱤᱭᱟ ᱱᱟᱦᱟᱜ ᱪᱮᱫ ᱞᱮᱠᱟ ᱱᱟᱦᱟᱜ ᱧᱮᱞᱚᱜ ᱠᱟᱱᱟ, ᱦᱮᱸ ᱪᱮ? ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱱᱟᱦᱟᱜ᱾ ᱟᱫᱚ ᱱᱤᱛᱚᱜ ᱫᱚ ᱩᱱᱟᱹᱜ ᱪᱚᱨᱚᱠ ᱵᱟᱝ ᱧᱮᱞᱚᱜ ᱠᱟᱱᱟ, ᱪᱮᱫᱟᱜ ᱱᱟᱦᱟᱜ ᱚᱱᱟ ᱠᱚᱨᱮ ᱞᱟᱭᱤᱴ ᱠᱚ ᱞᱟᱜᱟᱣ ᱠᱟᱜᱼᱟ ᱥᱮ, ᱧᱤᱫᱟᱹ ᱠᱷᱟᱱ ᱫᱚ ᱯᱩᱨᱟᱹ ᱴᱷᱤᱠ ᱟᱨ ᱠᱟᱹᱴᱤᱡ ᱪᱚᱨᱚᱠ ᱧᱮᱞ ᱠᱚᱜᱼᱟ ᱦᱩᱱᱟᱹᱝ, ᱠᱤᱱᱛᱩ ᱜᱮᱴ ᱴᱟᱜ ᱯᱩᱨᱟᱹ ᱟᱵᱚᱣᱟᱜ ᱚᱞ ᱪᱤᱠᱤ ᱛᱮᱠᱚ ᱚᱞ ᱟᱠᱟᱜᱼᱟ, ᱥᱟᱹᱜᱩᱱ ᱫᱟᱨᱟᱢ, ᱢᱟᱜ ᱢᱚᱬᱮ ᱢᱟᱨᱟᱝ ᱫᱚᱥᱚᱱ᱾ ᱟᱫᱚ ᱛᱟᱵᱚᱱ ᱦᱟᱸᱜ ᱱᱤᱛᱚᱜ ᱫᱚ ᱱᱟᱦᱟᱜ ᱵᱷᱤᱛᱤᱨ ᱥᱮᱱ ᱦᱟᱸᱜ ᱞᱮ ᱵᱚᱞᱚ ᱦᱤᱡᱩᱜ ᱠᱟᱱᱟ, ᱵᱟᱪᱮ? ᱟᱫᱚ ᱱᱚᱜᱼᱚᱭ ᱛᱟᱵᱚᱱ ᱚᱱᱟ ᱜᱮᱴ ᱥᱩᱨ ᱨᱮᱜᱮ ᱱᱟᱦᱟᱜ ᱢᱤᱫᱴᱟᱝ ᱴᱨᱮᱱ ᱱᱟᱦᱟᱜ ᱞᱮ ᱧᱟᱢ ᱟᱠᱟᱫᱼᱟ, ᱱᱚᱰᱮ ᱛᱤᱸᱜᱩ ᱟᱠᱟᱱᱟ, ᱦᱮᱸ ᱪᱮ? ᱟᱫᱚ ᱛᱟᱵᱚᱱ ᱞᱤᱧ ᱢᱮᱱᱮᱫᱼᱟ, ᱟᱫᱚ ᱵᱟᱠᱷᱟᱱ ᱜᱟᱯᱟ ᱫᱚ ᱡᱟᱛᱨᱟ ᱠᱚ ᱪᱟᱵᱟ ᱵᱟᱲᱟ ᱠᱟᱛᱮ ᱟᱫᱚ ᱨᱚᱵᱤ ᱫᱚ ᱵᱟᱠᱷᱟᱱ ᱱᱚᱣᱟ ᱴᱨᱮᱱ ᱛᱮᱜᱮ ᱪᱟᱞᱟᱜ ᱵᱤᱱ, ᱟᱫᱚ ᱴᱤᱠᱤᱴ ᱧᱟᱢᱚᱜᱼᱟ ᱪᱮ ᱵᱟᱝ ᱠᱩᱞᱤ ᱦᱩᱭᱩᱜᱼᱟ, ᱵᱟᱪᱮ? ᱦᱳᱭ᱾ ᱢᱟᱱᱮ ᱱᱟᱦᱟᱜ ᱛᱟᱵᱚᱱ ᱱᱚᱣᱟ ᱫᱚ ᱚᱲᱟᱜ ᱜᱮ ᱱᱟᱦᱟᱜ ᱱᱚᱝᱠᱟ ᱠᱚ ᱯᱚᱛᱟᱣ ᱠᱟᱜᱼᱟ, ᱯᱩᱨᱟᱹ ᱴᱨᱮᱱ ᱜᱟᱹᱰᱤ ᱞᱮᱠᱟ, ᱦᱮᱸ ᱪᱮ? ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱴᱨᱮᱱ ᱨᱮᱱᱟᱜ ᱧᱩᱛᱩᱢ ᱦᱩᱭᱩᱜ ᱠᱟᱱᱟ ᱵᱚᱨᱜᱤᱢᱟᱨᱟ ᱮᱠᱥᱯᱨᱮᱥ, ᱦᱮᱸ ᱪᱮ? ᱟᱨ ᱛᱟᱵᱚᱱ ᱚᱱᱟ ᱠᱚᱨᱮ ᱟᱹᱰᱤ ᱪᱮᱦᱨᱟ ᱠᱚ ᱰᱤᱡᱟᱭᱤᱱ ᱟᱠᱟᱫᱼᱟ᱾ ᱚᱱᱟ ᱫᱷᱟᱨᱮ ᱦᱚᱸ ᱵᱚᱨᱜᱤᱢᱟᱨᱟ ᱮᱠᱥᱯᱨᱮᱥ ᱠᱚ ᱚᱞ ᱟᱠᱟᱫᱼᱟ, ᱚᱱᱮ ᱚᱱᱠᱟ᱾ ᱴᱷᱤᱠ ᱜᱮᱭᱟ ᱛᱟᱵᱚᱱ, ᱟᱨᱦᱚᱸ ᱢᱟᱲᱟᱝ ᱥᱮᱫ ᱚᱱᱠᱟ ᱵᱚᱱ ᱪᱟᱞᱟᱣ ᱤᱫᱤᱜ ᱠᱟᱱᱟ ᱱᱟᱦᱟᱜ, ᱪᱮᱫ ᱞᱮᱠᱟ ᱠᱚ ᱥᱟᱡᱟᱣ ᱟᱠᱟᱫᱼᱟ᱾ ᱪᱮᱫ ᱞᱮᱠᱟ ᱠᱚ ᱯᱚᱛᱟ ᱯᱩᱛᱤ, ᱢᱟᱱᱮ ᱱᱟᱦᱟᱜ ᱚᱱᱛᱮ ᱱᱤᱛᱚᱜ ᱢᱟᱲᱟᱝ ᱥᱮᱫ ᱞᱮ ᱪᱟᱞᱟᱜ ᱠᱟᱱᱟ ᱱᱟᱦᱟᱜ, ᱦᱮᱸ ᱪᱮ? ᱟᱨ ᱱᱟᱦᱟᱜ ᱚᱱᱛᱮ ᱨᱮ ᱟᱨ ᱱᱟᱦᱟᱜ ᱚᱠᱟ ᱞᱮᱠᱟ ᱠᱚ ᱯᱚᱛᱟᱣ ᱟᱠᱟᱫ, ᱪᱮᱫ ᱞᱮᱠᱟ ᱱᱟᱦᱟᱜ, ᱚᱱᱟ ᱯᱩᱨᱟᱹ ᱱᱟᱦᱟᱜ ᱯᱩᱨᱟᱹ ᱵᱷᱮᱨᱟᱭᱴᱤ ᱵᱷᱮᱨᱟᱭᱴᱤ ᱱᱟᱦᱟᱜ ᱞᱮ ᱧᱮᱞ ᱦᱚᱪᱚ ᱯᱮᱭᱟ᱾ ᱦᱳᱭ, ᱠᱚᱱᱴᱤᱱᱤᱭᱩ ᱛᱟᱵᱚᱱ ᱵᱚᱞᱚ ᱵᱷᱤᱰᱤᱭᱳ ᱨᱮ ᱛᱟᱦᱮᱱ ᱢᱟ, ᱟᱞᱚ ᱢᱩᱪᱟᱹᱫ ᱢᱮ, ᱡᱮ ᱟᱞᱚ ᱢᱩᱪᱟᱹᱫ ᱢᱮ ᱢᱮᱱ ᱜᱮᱭᱟ᱾ ᱟᱞᱚ ᱯᱮ ᱥᱠᱤᱯ ᱛᱟᱵᱚᱱᱟ, ᱟᱞᱚ ᱯᱮ ᱵᱟᱹᱜᱤᱭᱟᱜ ᱛᱟᱵᱚᱱᱟ᱾ ᱦᱳᱭ, ᱟᱫᱷᱟ ᱠᱟᱛᱷᱟ ᱫᱚ ᱟᱞᱚ ᱯᱮ ᱵᱟᱹᱜᱤᱭᱟᱜ, ᱯᱩᱨᱟᱹ ᱢᱩᱪᱟᱹᱫ ᱫᱷᱟᱹᱵᱤᱡ ᱧᱮᱞ ᱢᱟ, ᱦᱮᱸ ᱪᱮ? ᱯᱩᱨᱟᱹ ᱛᱟᱡᱟ᱾ ᱟᱨ ᱱᱚᱣᱟ ᱛᱟᱵᱚᱱ ᱱᱟᱦᱟᱜ ᱠᱩᱞᱦᱤ ᱛᱟᱞᱟ ᱥᱮᱱ ᱞᱮ ᱦᱮᱡ ᱟᱠᱟᱱᱟ, ᱟᱨ ᱱᱚᱣᱟ ᱫᱚ ᱱᱟᱦᱟᱜ ᱜᱚᱥᱟᱬᱮ ᱠᱚ ᱢᱮᱛᱟᱜᱼᱟ᱾ ᱵᱟ, ᱛᱤᱧᱟ? ᱱᱚᱣᱟ ᱫᱚ ᱜᱚᱥᱟᱬᱮ, ᱦᱮᱸ? ᱦᱳᱭ, ᱱᱚᱜᱼᱚᱭ ᱱᱟᱦᱟᱜ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱜᱚᱥᱟᱬᱮ ᱠᱟᱱᱟ, ᱟᱨ ᱱᱚᱣᱟ ᱫᱚ ᱱᱟᱦᱟᱜ ᱟᱠᱷᱲᱟ ᱠᱟᱱᱟ, ᱟᱠᱷᱲᱟ ᱫᱚ ᱱᱚᱜᱼᱚ ᱱᱚᱝᱠᱟ ᱠᱚ ᱥᱟᱡᱟᱣ ᱟᱠᱟᱫ ᱟᱹᱰᱤ ᱪᱮᱦᱨᱟ ᱠᱚ ᱥᱟᱡᱟᱣ ᱟᱠᱟᱫᱼᱟ᱾ ᱟᱨ ᱱᱚᱰᱮ ᱱᱟᱦᱟᱜ ᱥᱮᱞᱯᱷᱤ ᱵᱟᱠᱷᱨᱟ ᱠᱚ ᱵᱮᱱᱟᱣᱟ, ᱟᱹᱣᱨᱤ ᱠᱚ ᱦᱩᱭᱟ, ᱥᱮᱞᱯᱷᱤ ᱡᱳᱱ ᱱᱟᱦᱟᱜ ᱱᱚᱰᱮ ᱠᱚ ᱵᱮᱱᱟᱣᱮᱫᱼᱟ᱾ ᱟᱹᱣᱨᱤ ᱠᱚ ᱦᱩᱭᱟ ᱱᱟᱦᱟᱜ, ᱪᱟᱹᱞᱩ ᱟᱠᱟᱱ ᱜᱮᱭᱟ ᱠᱚ ᱠᱟᱹᱢᱤ᱾ ᱟᱨ ᱛᱟᱵᱚᱱ ᱦᱟᱸᱜ ᱱᱚᱰᱮ ᱯᱩᱨᱟᱹ ᱱᱚᱣᱟ ᱥᱮᱞᱯᱷᱤ ᱡᱳᱱ ᱦᱟᱸᱜ ᱤᱧ ᱫᱮᱠᱷᱟᱣ ᱟᱯᱮ ᱛᱟᱵᱚᱱ ᱞᱟᱹᱜᱤᱫ ᱵᱮᱥ ᱞᱮᱠᱟ ᱱᱟᱦᱟᱜ᱾ ᱚᱸᱰᱮᱱᱟᱜ ᱟᱭ ᱞᱚᱵᱷ ᱯᱟᱞᱮ ᱱᱟᱜ ᱵᱚᱨᱜᱤᱢᱟᱨᱟ ᱠᱚ ᱚᱞᱟ᱾ ᱟᱨ ᱱᱩᱠᱩ ᱵᱟᱹᱵᱩ ᱛᱟᱠᱚ ᱫᱚ ᱱᱟᱦᱟᱜ ᱵᱤᱡᱚᱭᱛᱟᱲᱟ ᱠᱷᱚᱱᱟᱜ ᱠᱚ ᱦᱮᱡ ᱟᱠᱟᱱᱟ᱾ ᱵᱟ ᱵᱟᱹᱵᱩ, ᱵᱤᱡᱚᱭᱛᱟᱲᱟ ᱠᱷᱚᱱᱟᱜ ᱯᱮ ᱦᱮᱡ ᱟᱠᱟᱱ ᱛᱟᱵᱚᱣᱟ? ᱟᱪᱪᱷᱟ, ᱯᱩᱨᱟᱹ ᱟᱹᱰᱤ ᱪᱮᱦᱨᱟ ᱥᱟᱡᱟᱣ ᱛᱟᱵᱚᱱ ᱯᱮ, ᱦᱮᱸ ᱪᱮ? ᱦᱳᱭ, ᱦᱳᱭ᱾ ᱟᱨ ᱚᱱᱮ ᱚᱱᱟ ᱨᱮᱱᱟᱜ ᱞᱟᱭᱤᱴ ᱞᱟᱜᱟᱣ ᱢᱮᱱᱟᱜᱼᱟ, ᱚᱱᱟ ᱨᱮᱱᱟᱜ ᱚᱞᱚᱜᱼᱟ ᱯᱟᱞᱮ ᱱᱟᱜ ᱵᱚᱨᱜᱤᱢᱟᱨᱟ, ᱦᱮᱸ ᱪᱮ? ᱦᱳᱭ, ᱦᱳᱭ᱾ ᱟᱨ ᱦᱟᱸᱰᱮᱱᱟᱜ ᱥᱩᱭᱢᱤᱝ ᱯᱩᱞ ᱵᱮᱱᱟᱜ ᱠᱟᱱᱟ ᱯᱩᱨᱟᱹ᱾ ᱟᱨ ᱱᱚᱣᱟ ᱠᱚᱨᱮ ᱵᱟᱦᱟ ᱠᱚ ᱱᱟᱦᱟᱜ ᱱᱚᱜᱼᱚᱭ ᱱᱚᱣᱟ ᱠᱚᱠᱚ ᱞᱟᱜᱟᱣᱟ ᱱᱟᱦᱟᱜ, ᱟᱹᱰᱤ ᱪᱮᱦᱨᱟ ᱧᱮᱞᱚᱜᱼᱟ ᱵᱷᱟᱹᱭ᱾ ᱟᱫᱚ ᱮᱰᱵᱷᱟᱱᱥ ᱨᱮᱞᱮ ᱫᱮᱠᱷᱟᱣ ᱟᱯᱮ ᱠᱟᱱᱟ ᱟᱯᱮ ᱫᱚ ᱱᱟᱦᱟᱜ᱾ ᱱᱚᱣᱟ ᱠᱚ ᱱᱟᱦᱟᱜ ᱠᱚ ᱞᱟᱜᱟᱣᱟ᱾ ᱟᱨ ᱥᱩᱭᱢᱤᱝ ᱯᱩᱞ ᱨᱮ ᱱᱚᱰᱮ ᱱᱟᱦᱟᱜ ᱱᱚᱜᱼᱚ ᱱᱟ ᱨᱮ ᱫᱟᱜ ᱠᱚ ᱱᱟᱦᱟᱜ ᱠᱚ ᱟᱹᱜᱩᱭ ᱞᱟᱹᱜᱤᱫ ᱱᱟᱦᱟᱜ, ᱱᱚᱣᱟ ᱠᱚ ᱯᱟᱭᱤᱯ ᱡᱚᱭᱮᱱᱴ ᱪᱟᱹᱞᱩ ᱟᱠᱟᱱᱟ᱾ ᱦᱳᱭ᱾ ᱢᱟᱹᱞᱤᱠ ᱠᱷᱩᱫᱮ ᱪᱷᱩᱴᱟᱹᱣ ᱟᱠᱟᱱᱟ ᱢᱮᱛᱟᱭ᱾ ᱢᱟᱹᱞᱤᱠ ᱠᱷᱩᱫᱮ ᱪᱷᱩᱴᱟᱹᱣ ᱟᱠᱟᱱᱟ ᱱᱤᱡᱮ᱾ ᱱᱩᱭ ᱛᱟᱨᱟᱱ᱾ ᱟᱹᱰᱤ ᱟᱹᱰᱤ ᱪᱮᱦᱨᱟ, ᱟᱹᱰᱤ ᱪᱮᱦᱨᱟ, ᱱᱟᱯᱟᱭ ᱜᱮ᱾ ᱱᱚᱜᱼᱚᱭ ᱛᱟᱨᱟᱱ ᱢᱚᱴᱚᱨ ᱫᱚ ᱱᱟᱦᱟᱜ ᱱᱚᱰᱮ ᱱᱟᱦᱟᱜ ᱠᱚ ᱡᱩᱛᱟ ᱱᱟᱦᱟᱜ ᱟᱦᱟᱨ, ᱢᱟᱱᱮ ᱱᱟᱦᱟᱜ ᱥᱩᱭᱢᱤᱝ ᱯᱩᱞ, ᱦᱮᱸ ᱪᱮ᱾ ᱱᱚᱰᱮ ᱩᱯᱟᱹᱞ ᱵᱟᱦᱟ ᱠᱚ ᱱᱟᱦᱟᱜ ᱠᱚ ᱟᱹᱜᱩᱭᱟ, ᱯᱩᱨᱟᱹ ᱨᱤᱭᱮᱞ ᱩᱯᱟᱹᱞ ᱵᱟᱦᱟ ᱠᱚ ᱱᱟᱦᱟᱜ᱾ ᱢᱟᱜᱽᱨᱤ ᱦᱟᱹᱠᱩ ᱟᱨᱚ᱾ ᱢᱟᱜᱽᱨᱤ ᱦᱟᱹᱠᱩ ᱱᱟᱦᱟᱜ ᱠᱚ ᱟᱹᱜᱩ ᱠᱚᱣᱟ᱾ ᱢᱟᱱᱮ ᱟᱵᱚ ᱱᱚᱰᱮ ᱱᱟᱦᱟᱜ ᱯᱩᱨᱟᱹ ᱱᱟᱦᱟᱜ ᱛᱟᱵᱚ, ᱱᱚᱰᱮ ᱱᱟᱦᱟᱜ ᱯᱩᱨᱟᱹ ᱱᱟᱦᱟᱜ ᱟᱨ ᱱᱟᱦᱟᱜ ᱫᱷᱤᱱᱟᱹᱝ ᱱᱟᱦᱟᱜ ᱯᱩᱨᱟᱹ ᱱᱟᱦᱟᱜ ᱠᱚ ᱯᱷᱤᱱᱤᱥᱤᱝ ᱞᱮᱠᱷᱟᱱ ᱱᱟᱦᱟᱜ, ᱢᱟᱱᱮ ᱠᱚ ᱦᱩᱭ ᱞᱮᱠᱷᱟᱱ ᱟᱨ ᱱᱟᱦᱟᱜ ᱩᱱ ᱡᱚᱠᱷᱟᱱ ᱱᱟᱦᱟᱜ ᱟᱨ ᱱᱟᱦᱟᱜ ᱟᱵᱚ ᱨᱚᱵᱤ ᱫᱟ ᱛᱟᱹᱠᱤᱱ ᱱᱟᱦᱟᱜ ᱠᱤᱱ ᱫᱮᱠᱷᱟᱣ ᱟᱵᱚᱣᱟ᱾ ᱦᱳᱭ, ᱢᱟᱱᱮ ᱦᱩᱭ ᱠᱟᱛᱮ ᱪᱮᱫ ᱞᱮᱠᱟ ᱱᱟᱦᱟᱜ ᱧᱮᱞᱚᱜ ᱠᱟᱱᱟ᱾ ᱧᱮᱞᱚᱜ ᱠᱟᱱᱟ᱾ ᱱᱤᱛᱚᱝ ᱢᱟ ᱱᱚᱜᱼᱚ ᱱᱚᱝᱠᱟ ᱧᱮᱞᱚᱜ ᱠᱟᱱᱟ, ᱟᱨ ᱦᱩᱭ ᱠᱟᱛᱮ ᱪᱮᱫ ᱞᱮᱠᱟ ᱧᱮᱞᱚᱜ? ᱦᱩᱭ ᱠᱟᱛᱮ ᱪᱮᱫ ᱞᱮᱠᱟ ᱧᱮᱞᱚᱜᱼᱟ? ᱟᱨ ᱟᱞᱮ ᱦᱚᱸ ᱱᱟᱦᱟᱜ ᱠᱟᱹᱴᱤᱡ ᱞᱮ ᱥᱮᱞᱯᱷᱤ ᱧᱚᱜᱚᱜᱼᱟ, ᱨᱚᱵᱤ ᱫᱟ ᱛᱟᱞᱮ ᱯᱷᱳᱴᱳ ᱵᱟᱲᱟ ᱧᱚᱜᱚᱜᱼᱟ᱾ ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱫᱮᱠᱷᱟᱣ ᱟᱯᱮ ᱛᱟᱵᱚᱱ ᱞᱟᱹᱜᱤᱫ ᱱᱟᱦᱟᱜ ᱡᱟᱛᱨᱟ ᱯᱷᱤᱞᱰ, ᱦᱮᱸ ᱪᱮ, ᱱᱚᱜᱼᱚᱭ ᱛᱚᱨᱟᱱ ᱡᱟᱛᱨᱟ ᱯᱷᱤᱞᱰ ᱫᱚ ᱱᱟᱦᱟᱜ ᱱᱚᱰᱮ ᱱᱟᱦᱟᱜ ᱞᱮ ᱡᱟᱛᱨᱟᱭᱟ᱾ ᱟᱫᱚ ᱡᱟᱦᱟᱸ ᱛᱤᱱᱟᱹᱜ ᱱᱟᱦᱟᱜ ᱧᱮᱧᱮᱞ ᱦᱚᱲ ᱠᱚ, ᱱᱩᱠᱩ ᱢᱚᱴᱟᱢᱩᱴᱤ ᱱᱚᱣᱟ ᱡᱚᱡᱚ ᱫᱟᱨᱮ ᱵᱩᱴᱟᱹ ᱠᱷᱚᱱᱟᱜ ᱦᱚᱸ ᱟᱨᱟᱢ ᱥᱮ ᱠᱚ ᱧᱮᱞ ᱫᱟᱲᱮᱭᱟᱜᱼᱟ᱾ ᱯᱩᱨᱟᱹ ᱯᱷᱨᱤ, ᱛᱮᱦᱮᱧ ᱫᱚ ᱱᱟᱦᱟᱜ ᱯᱷᱨᱤ ᱚᱯᱷ ᱠᱚᱥᱴ ᱛᱟᱦᱮᱱ ᱠᱟᱱᱟ᱾ ᱟᱨ ᱯᱩᱨᱟᱹ ᱟᱞᱮᱨᱮᱱ ᱠᱚᱲᱟ ᱫᱚ ᱯᱩᱨᱟᱹ ᱠᱟᱹᱢᱤ ᱠᱚ ᱮᱦᱚᱵ ᱩᱛᱟᱹᱨ ᱠᱮᱜᱼᱟ᱾ ᱦᱟᱱᱠᱩ ᱱᱚᱜᱼᱚᱭ ᱵᱚᱠᱥ ᱠᱚᱠᱚ ᱵᱟᱹᱭᱥᱟᱹᱣ ᱩᱛᱟᱹᱨ ᱠᱮᱜᱼᱟ ᱱᱟᱦᱟᱜ᱾ ᱚᱱᱟ ᱠᱚᱨᱮ ᱱᱟᱦᱟᱜ ᱫᱚᱠᱚ ᱮᱱᱮᱡᱟ ᱥᱮ ᱪᱮᱫ ᱱᱟᱦᱟᱜ? ᱟᱹᱰᱤ ᱨᱟᱹᱥᱠᱟᱹ ᱜᱮᱠᱚ ᱧᱮᱞ ᱦᱚᱪᱚ ᱠᱮᱫ ᱫᱚ, ᱞᱚᱵᱽ ᱜᱮ᱾ ᱚᱸᱰᱮ ᱫᱚᱠᱚ ᱮᱱᱮᱡᱟ ᱥᱮ ᱪᱮᱫ? ᱦᱳᱭ, ᱚᱸᱰᱮ ᱫᱚ ᱱᱟᱦᱟᱜ ᱮᱱᱮᱡ, ᱚᱸᱰᱮ ᱫᱚ ᱜᱟᱯᱟ᱾ ᱚ, ᱜᱟᱯᱟ? ᱜᱟᱯᱟ ᱱᱟᱦᱟᱜ ᱛᱟᱵᱚᱱ ᱚᱸᱰᱮ ᱫᱚ᱾ ᱜᱟᱯᱟ ᱵᱟᱠᱷᱨᱟ ᱱᱟᱦᱟᱜ ᱠᱚ ᱥᱟᱡᱟᱣ ᱥᱟᱹᱡᱤ ᱵᱟᱲᱟᱭᱮᱫᱼᱟ ᱱᱟᱦᱟᱜ ᱚᱸᱰᱮ ᱫᱚ᱾ ᱟᱪᱪᱷᱟ, ᱟᱪᱪᱷᱟ᱾ ᱟᱨ ᱚᱸᱰᱮ ᱦᱚᱸ ᱢᱟᱱᱮ ᱯᱨᱟᱭᱤᱡᱽ ᱠᱚᱫᱚ ᱱᱟᱦᱟᱜ ᱠᱚ ᱫᱚᱦᱚ ᱟᱠᱟᱫ ᱵᱚ, ᱰᱨᱮᱥᱤᱝ ᱴᱮᱵᱩᱞ ᱟᱨ ᱯᱷᱮᱱ ᱠᱚ᱾ ᱟᱪᱪᱷᱟ, ᱟᱪᱪᱷᱟ᱾ ᱚᱱᱟ ᱥᱟᱶᱛᱮ ᱱᱟᱦᱟᱜ ᱟᱹᱰᱤ ᱜᱟᱱ ᱯᱨᱟᱭᱤᱡᱽ ᱠᱚ ᱱᱟᱦᱟᱜ ᱠᱚ ᱫᱚᱦᱚ ᱵᱟᱲᱟ ᱟᱠᱟᱫᱼᱟ᱾ ᱟᱪᱪᱷᱟ᱾ ᱛᱟᱵᱚᱱ᱾ ᱚᱱᱠᱟ ᱟᱫᱚ ᱟᱞᱮ ᱨᱮᱱ ᱠᱚᱲᱟ ᱱᱚᱜᱼᱚᱭ ᱱᱤᱛᱚᱜ ᱯᱩᱨᱟᱹ ᱟᱬᱜᱟᱛ ᱨᱮᱠᱚ ᱢᱟᱱᱮ ᱯᱩᱨᱟᱹ ᱯᱷᱤᱴᱤᱝ ᱠᱚ ᱪᱷᱩᱴᱟᱹᱣ ᱠᱟᱱᱟ᱾ ᱱᱚᱰᱮ 9ᱴᱟ ᱜᱮ ᱦᱩᱭᱩᱜ ᱠᱟᱱᱟ, ᱥᱮᱛᱟᱜ 9ᱴᱟ, ᱟᱹᱭᱩᱵ 9ᱴᱟ ᱫᱚ ᱵᱟᱝ᱾ ᱩᱱᱠᱩ ᱫᱟᱨᱟᱱ ᱛᱟᱵᱚᱱ ᱟᱨᱦᱚᱸ ᱜᱟᱛᱮ ᱠᱚ᱾ ᱟᱫᱚ ᱱᱟᱦᱟᱜ ᱫᱷᱟᱨᱮ ᱛᱮ ᱱᱟᱦᱟᱜ ᱠᱷᱩᱱᱴᱤ ᱠᱚ ᱵᱤᱫ ᱟᱠᱟᱫᱼᱟ᱾ ᱪᱮᱛᱟᱱ ᱫᱚ ᱱᱟᱦᱟᱜ ᱠᱚ ᱛᱟᱸᱵᱩᱭᱟ, ᱵᱟᱝᱠᱷᱟᱱ ᱨᱮᱭᱟᱲ ᱨᱮ ᱵᱟᱠᱚ ᱫᱩᱲᱩᱵ ᱫᱟᱲᱮᱭᱟᱜᱼᱟ ᱪᱮ ᱦᱚᱲ᱾ ᱟᱫᱚ ᱦᱟᱱᱛᱮ ᱨᱮ ᱛᱟᱵᱚᱱ ᱱᱟᱦᱟᱜ ᱟᱵᱚ 36 ᱵᱷᱟᱹᱭ ᱨᱮᱱ ᱴᱮᱱᱴ ᱵᱟᱞᱟ ᱠᱚ ᱦᱮᱡ ᱟᱠᱟᱱᱟ, 36ᱟᱜ ᱴᱮᱱᱴ ᱦᱮᱡ ᱟᱠᱟᱱᱟ, ᱫᱟᱠᱟ ᱠᱚ ᱡᱚᱡᱚᱢ ᱠᱚ ᱪᱷᱩᱴᱟᱹᱣ ᱟᱠᱟᱱᱟ ᱚᱱᱛᱮ ᱨᱮ᱾ ᱟᱨ ᱠᱤᱪᱷᱩ ᱜᱷᱟᱹᱲᱤ ᱯᱚᱨᱮ ᱠᱷᱟᱱ ᱜᱮ ᱱᱟᱦᱟᱜ ᱯᱩᱨᱟᱹ ᱴᱮᱱᱴ ᱱᱟᱦᱟᱜ ᱠᱚ ᱵᱟᱹᱭᱥᱟᱹᱣ ᱩᱛᱟᱹᱨᱟ ᱯᱩᱨᱟᱹ᱾ ᱢᱟᱱᱮ ᱴᱮᱱᱴ ᱵᱟᱹᱭᱥᱟᱹᱣ ᱢᱟᱲᱟᱝ ᱨᱮ ᱟᱞᱮᱨᱮᱱ ᱠᱚᱲᱟ ᱯᱷᱞᱟᱴ ᱠᱚ ᱵᱟᱹᱭᱥᱟᱹᱣ ᱨᱮᱰᱤ ᱠᱮᱜᱼᱟ᱾ ᱟᱨ ᱵᱚᱥ ᱛᱟᱵᱚᱱ ᱫᱚ ᱱᱟᱦᱟᱜ ᱱᱚᱣᱟ ᱜᱨᱤᱱ ᱨᱩᱢ ᱯᱟᱹᱪᱷᱞᱟᱹ ᱨᱮ ᱱᱟᱦᱟᱜ ᱠᱚ ᱛᱤᱸᱜᱩ ᱟᱠᱟᱜᱼᱟ᱾ ᱟᱨ ᱱᱚᱛᱮ ᱨᱮ ᱱᱟᱦᱟᱜ ᱫᱟᱠᱟ ᱪᱚᱸᱫᱟ ᱪᱟᱹᱞᱩ ᱟᱠᱟᱱᱟ ᱯᱩᱨᱟᱹ ᱟᱹᱰᱤ ᱞᱚᱵ ᱜᱮ᱾ ᱮᱠᱫᱚᱢ ᱯᱩᱨᱟᱹ ᱦᱮᱰᱮᱡᱚᱜ ᱠᱟᱱᱟ ᱱᱚᱜᱼᱚᱭ᱾ ᱟᱨ ᱜᱟᱫᱟᱲ ᱜᱟᱫᱟᱲ᱾ ᱵᱟᱵᱟ ᱛᱟᱹᱠᱤᱱ ᱱᱚᱛᱮ ᱨᱮ ᱟᱫᱚ ᱪᱚᱸᱫᱟ ᱨᱮ ᱯᱩᱨᱟᱹ ᱢᱮᱱᱟᱜ ᱠᱤᱱᱟ᱾ ᱯᱩᱨᱟᱹ ᱵᱟᱵᱟ ᱛᱟᱹᱠᱤᱱ᱾ ᱵᱟᱵᱟ, ᱟᱭᱴᱮᱢ ᱪᱮᱫ ᱦᱩᱭᱩᱜ ᱞᱟᱹᱜᱤᱫ ᱛᱮ? ᱛᱮᱦᱮᱧ ᱫᱚ ᱦᱟᱱᱮ ᱟᱹᱰᱤ ᱨᱚᱠᱚᱢ, ᱦᱟᱱᱮ ᱵᱤᱞᱟᱹᱛᱤ ᱠᱚ, ᱵᱮᱸᱜᱟᱲ ᱠᱚ, ᱟᱨ ᱮᱢᱟᱱ ᱠᱚ᱾ ᱫᱷᱤᱱᱟᱹᱝ ᱢᱟ ᱦᱟᱱᱟ ᱧᱟᱢᱚᱜᱼᱟ᱾ ᱟᱨ ᱦᱟᱱᱮ ᱜᱚᱝᱠᱮ ᱧᱮᱞ ᱢᱮ, ᱫᱟᱨᱮ ᱚᱸᱰᱟ ᱠᱚᱞᱮ ᱢᱮᱥᱟᱭ ᱞᱟᱹᱜᱤᱫ᱾ ᱫᱟᱨᱮ ᱚᱸᱰᱟ, ᱦᱟᱱᱮ ᱫᱟᱨᱮ ᱚᱸᱰᱟ, ᱦᱟᱱᱮ ᱪᱚᱠᱟᱜ ᱛᱮ ᱪᱷᱟᱰᱟᱜ ᱠᱟᱱᱟ᱾ ᱜᱷᱟᱱᱴᱚ ᱱᱟᱦᱟᱜ ᱦᱩᱭᱩᱜᱼᱟ ᱦᱟᱸᱜ ᱛᱮᱦᱮᱧ ᱫᱚ᱾ ᱱᱚᱜᱼᱚᱭ ᱛᱟᱨᱟᱱ ᱫᱟᱨᱮ ᱚᱸᱰᱟ ᱪᱚᱠᱟᱜ ᱪᱷᱟᱰᱟᱜ ᱠᱟᱱᱟ᱾ ᱟᱨ ᱟᱭᱴᱮᱢ ᱠᱚᱫᱚ ᱱᱟᱦᱟᱜ ᱱᱚᱜᱼᱚᱭ ᱟᱹᱞᱩ, ᱵᱮᱸᱜᱟᱲ ᱟᱨ ᱱᱚᱣᱟ ᱠᱚᱯᱤ ᱟᱨ ᱫᱟᱹᱞ ᱡᱚᱛᱚ ᱢᱮᱥᱟ ᱠᱟᱛᱮ ᱱᱟᱦᱟᱜ ᱟᱹᱰᱤ ᱠᱷᱟᱛᱨᱟ ᱜᱮ ᱮᱠᱫᱚᱢ᱾ ᱦᱳᱭ, ᱱᱚᱣᱟ ᱵᱩᱨᱜᱤ ᱢᱟᱨᱟ ᱨᱮ ᱞᱮ ᱦᱮᱡ ᱟᱠᱟᱱᱟ ᱟᱨ ᱱᱟᱛᱮ ᱨᱮ ᱫᱩᱨᱜᱤ ᱢᱟᱹᱭ ᱪᱷᱩᱴᱟᱹᱣ ᱟᱠᱟᱱ ᱚᱸᱰᱟ ᱪᱚᱠᱟᱜ ᱪᱷᱟᱰᱟᱣ᱾ ᱟᱫᱚ ᱛᱟᱵᱚᱱ ᱱᱤᱛᱚᱜ ᱫᱚ ᱦᱟᱸᱰᱮ ᱡᱟᱛᱨᱟ ᱯᱷᱤᱞᱰ ᱠᱷᱚᱱᱟᱜ ᱫᱚ ᱱᱟᱦᱟᱜ ᱞᱤᱧ ᱦᱮᱡ ᱟᱠᱟᱱᱟ᱾ ᱛᱮᱧᱟᱝ ᱛᱟᱠᱚ ᱚᱲᱟᱜ ᱨᱮ ᱫᱟᱠᱟ ᱠᱚ ᱡᱚᱢ ᱵᱟᱲᱟ ᱠᱟᱛᱮ ᱱᱟᱦᱟᱜ ᱥᱚᱡᱷᱮ ᱥᱴᱩᱰᱤᱭᱳ ᱦᱮᱡ ᱦᱩᱭ ᱟᱠᱟᱱᱟ᱾ ᱟᱨ ᱱᱚᱰᱮ ᱱᱟᱦᱟᱜ ᱠᱟᱹᱢᱤ ᱫᱚ ᱱᱟᱦᱟᱜ ᱞᱮ ᱮᱦᱚᱵ ᱩᱛᱟᱹᱨ ᱟᱠᱟᱫᱼᱟ ᱯᱩᱨᱟᱹ᱾ ᱱᱚᱛᱮ ᱨᱮ ᱡᱟᱶᱟᱭ ᱛᱟᱵᱚ ᱢᱮᱱᱟᱭᱟ᱾ ᱟᱨ ᱱᱩᱭ ᱡᱟᱶᱟᱭ ᱫᱚ ᱱᱟᱦᱟᱜ ᱯᱮ ᱴᱷᱤᱠᱟᱹᱭᱮ ᱠᱟᱱᱟ ᱥᱮ ᱵᱟᱝᱟ? ᱱᱩᱭ ᱫᱚ ᱱᱟᱦᱟᱜ ᱱᱤᱨᱢᱚᱲᱟ ᱵᱤᱴᱤ ᱡᱟᱶᱟᱭ ᱠᱟᱱᱟᱭ, ᱦᱮᱸ ᱪᱮ? ᱟᱨ ᱥᱴᱩᱰᱤᱭᱳ ᱫᱚ ᱱᱟᱦᱟᱜ ᱟᱭᱨᱟ ᱥᱴᱩᱰᱤᱭᱳ ᱠᱟᱱᱟ᱾ ᱟᱨ ᱛᱟᱵᱚᱱ ᱦᱟᱱᱛᱮ ᱨᱮ ᱫᱟᱥᱚ ᱵᱟᱹᱵᱩᱭ ᱜᱩᱦᱩ ᱜᱩᱦᱩ ᱠᱮᱫᱼᱟ᱾ ᱩᱱᱤ ᱛᱟᱨᱟᱱ ᱱᱤᱛᱚᱜ ᱡᱚᱦᱟᱨ ᱢᱮ᱾ ᱡᱚᱦᱟᱨ, ᱡᱚᱦᱟᱨ, ᱥᱟᱱᱟᱢ ᱠᱚᱜᱮ ᱡᱚᱦᱟᱨ ᱛᱟᱵᱚᱱ᱾ ᱱᱩᱭ ᱛᱟᱵᱚᱱ ᱯᱩᱨᱟᱹ ᱱᱟᱦᱟᱜ ᱱᱤᱛᱚᱜ ᱪᱷᱩᱴᱟᱹᱣ ᱠᱟᱱᱟ᱾ ᱟᱫᱚ ᱟᱡ ᱮ ᱪᱷᱩᱴᱟᱹᱣ ᱦᱩᱭ ᱞᱮᱱᱠᱷᱟᱱ ᱱᱟᱦᱟᱜ ᱛᱟᱨᱯᱚᱨᱮ ᱟᱞᱮ ᱱᱟᱦᱟᱜ ᱞᱮ ᱱᱚᱜᱼᱚ ᱱᱟ ᱠᱚ ᱱᱟᱦᱟᱜ ᱞᱮ ᱮᱢᱟᱦᱟᱜᱼᱟ᱾ ᱯᱨᱚᱛᱷᱚᱢ ᱫᱚ ᱱᱟᱦᱟᱜ ᱴᱷᱟᱹᱠᱩᱨ ᱛᱮᱧᱟᱝ ᱫᱚ ᱱᱟᱦᱟᱜ ᱠᱚᱢᱯᱞᱤᱴ ᱟᱠᱟᱫ ᱟᱡᱟᱜ ᱫᱚ᱾ ᱪᱟᱵᱟ ᱜᱚᱫ ᱠᱟᱜᱼᱟ ᱞᱤᱧ ᱱᱟᱦᱟᱜ᱾ ᱢᱟᱱᱮ ᱱᱤᱛᱚᱜ ᱫᱚ ᱟᱡᱟᱜ ᱪᱟᱞᱟᱜᱼᱟ, ᱛᱟᱨᱯᱚᱨᱮ ᱱᱟᱦᱟᱜ ᱤᱧᱟᱹᱜ ᱱᱚᱣᱟ ᱪᱟᱞᱟᱜᱼᱟ᱾ ᱟᱫᱚ ᱠᱟᱹᱴᱤᱡ ᱛᱟᱵᱚᱱ ᱡᱚᱛᱚ ᱢᱤᱫ ᱫᱷᱟᱣ ᱛᱮ ᱪᱟᱞᱟᱣ ᱵᱟᱭ ᱜᱟᱱᱚᱜ ᱠᱟᱱᱟ ᱥᱮ᱾ ᱟᱨ ᱠᱤᱥᱟᱱ ᱵᱟᱹᱵᱩ ᱫᱚ ᱱᱟᱦᱟᱜ ᱰᱚᱢᱤ ᱮᱢ ᱠᱟᱛᱮ ᱱᱟᱦᱟᱜ ᱵᱟᱦᱨᱮ ᱥᱮᱱᱮ ᱪᱟᱞᱟᱣ ᱟᱠᱟᱱᱟ᱾ ᱪᱮᱫ ᱠᱷᱟᱹᱛᱤᱨ ᱮ ᱪᱟᱞᱟᱣ ᱟᱠᱟᱱᱟ ᱚᱱᱟ ᱫᱚ ᱱᱟᱦᱟᱜ ᱵᱟᱵᱚᱱ ᱵᱟᱲᱟᱭᱟ, ᱦᱮᱸ ᱪᱮ? ᱴᱷᱤᱠ ᱜᱮᱭᱟ ᱛᱟᱵᱚᱱ, ᱢᱟᱹᱨ ᱠᱟᱹᱢᱤ ᱮᱦᱚᱵ ᱢᱟ᱾ ᱟᱫᱚ ᱱᱟᱦᱟᱜ ᱪᱮᱫ ᱞᱮᱠᱟ ᱥᱮᱨᱮᱧ ᱠᱚ ᱱᱟᱦᱟᱜ ᱵᱮᱱᱟᱣ ᱠᱟᱱᱟ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮᱵᱚᱱ ᱧᱮᱞᱟ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱛᱮᱦᱮᱧ ᱡᱟᱛᱨᱟ ᱢᱮᱱᱟᱜ ᱛᱟᱞᱮᱭᱟ ᱥᱮ, ᱚᱱᱟ ᱨᱮ ᱞᱚᱜᱚᱱᱚᱜ ᱠᱟᱱᱟ᱾ ᱟᱨ ᱫᱷᱤᱱᱟᱹᱝ ᱡᱟᱛᱨᱟ ᱧᱮᱞ ᱱᱤᱦᱟᱹᱛ ᱦᱤᱡᱩᱜ ᱛᱟᱵᱚᱱ ᱯᱮ᱾ ᱢᱟ ᱛᱚᱵᱮ ᱟᱯᱮ ᱱᱮᱣᱛᱟ ᱨᱮᱞᱮ ᱛᱟᱦᱮᱸᱭᱮᱱᱟ, ᱟᱯᱮ ᱛᱟᱺᱜᱤ ᱨᱮᱞᱮ ᱛᱟᱦᱮᱸᱭᱮᱱᱟ ᱟᱞᱮ ᱫᱚ᱾ ᱥᱟᱱᱟᱢ ᱠᱚᱜᱮ ᱡᱚᱦᱟᱨ᱾ ᱡᱚᱦᱟᱨ᱾